ᱛᱮᱦᱮᱧ ᱠᱷᱚᱱ 15-20 ᱥᱟᱞ ᱞᱟᱦᱟ ᱯᱨᱟᱭᱢᱟᱨᱤ ᱥᱠᱩᱞ ᱠᱚᱨᱮ ᱞᱮ ᱚᱞᱚᱜ ᱠᱟᱱ ᱛᱟᱦᱮᱱᱟ᱾ 4-5 ᱴᱟᱠᱟ ᱛᱮᱜᱮ ᱴᱤᱯᱷᱤᱱ ᱨᱮ ᱠᱮᱠ, ᱵᱤᱥᱠᱤᱴ, ᱯᱮᱴᱤᱥ, ᱪᱚᱠᱞᱮᱴ ᱠᱚ ᱠᱤᱨᱤᱧᱮᱫ ᱛᱟᱦᱮᱱᱟᱞᱮ᱾ ᱛᱮᱦᱮᱧ 2024 ᱥᱟᱞ ᱨᱮ ᱦᱮᱡ ᱥᱮᱴᱮᱨ ᱠᱟᱛᱮ ᱥᱮᱢ ᱚᱱᱟ ᱡᱚᱢᱟᱜ ᱠᱚ ᱠᱤᱨᱤᱧ ᱞᱟᱹᱜᱤᱫ ᱢᱤᱱᱤᱢᱟᱢ 20 ᱠᱷᱚᱱ 30 ᱨᱩᱯᱤᱥ ᱞᱟᱜᱟᱜ ᱠᱟᱱ ᱜᱮᱭᱟ᱾ ᱟᱨ ᱱᱚᱣᱟ ᱜᱮᱠᱚ ᱢᱮᱛᱟᱜ ᱠᱟᱱᱟ ᱤᱱᱯᱷᱞᱮᱥᱚᱱ᱾ ᱱᱚᱜᱼᱚᱭ ᱡᱮ ᱫᱤᱱ ᱫᱤᱱ ᱛᱮ ᱡᱤᱱᱤᱥ ᱠᱚᱨᱮᱱᱟᱜ ᱵᱷᱮᱞᱩ ᱵᱟᱹᱲᱛᱤ ᱪᱟᱞᱟᱜ ᱠᱟᱱᱟ, ᱱᱚᱣᱟ ᱠᱷᱚᱱ ᱜᱮ ᱠᱞᱤᱭᱟᱨᱞᱤ ᱵᱩᱡᱽ ᱞᱟᱹᱠᱛᱤ ᱠᱟᱱ ᱛᱟᱵᱚᱱᱟ ᱡᱮ ᱠᱟᱹᱣᱰᱤ ᱨᱮᱱᱟᱜ ᱵᱷᱮᱞᱩ ᱠᱚᱢᱚᱜ ᱠᱟᱱᱟ᱾ ᱞᱟᱦᱟᱛᱮ ᱠᱚᱞᱮᱡᱽ ᱨᱮ ᱡᱟᱦᱟᱸᱭ ᱴᱷᱮᱱ 500 ᱴᱟᱠᱟ ᱛᱟᱦᱮᱱ ᱠᱟᱱ ᱛᱟᱦᱮᱱᱟ, ᱩᱱᱤᱜᱮ ᱟᱹᱰᱤ ᱠᱤᱥᱟᱹᱬ ᱞᱮ ᱢᱚᱱᱮᱭ ᱠᱟᱱ ᱛᱟᱦᱮᱱᱟ᱾ ᱵᱟᱴ ᱱᱮᱛᱟᱨ ᱫᱚ ᱚᱱᱟ 500 ᱴᱟᱠᱟ ᱛᱮᱫᱚ ᱚᱱᱞᱤ ᱢᱳᱵᱟᱭᱤᱞ ᱨᱤᱪᱟᱨᱡᱽ ᱛᱮᱜᱮ ᱪᱟᱵᱟᱜ ᱠᱟᱱᱟ᱾ ᱚᱱᱟ ᱞᱮᱠᱟᱛᱮ ᱟᱞᱮᱨᱮᱱ ᱴᱤᱢ ᱦᱤᱥᱟᱹᱵ ᱱᱤᱠᱟᱹᱥ ᱠᱟᱛᱮ ᱠᱚ ᱠᱷᱚᱸᱫᱽᱨᱚᱝ ᱧᱟᱢ ᱠᱮᱜᱼᱟ ᱡᱮ ᱢᱤᱫᱴᱟᱝ ᱮᱵᱷᱟᱨᱮᱡᱽ ᱞᱟᱭᱤᱯᱷ ᱥᱴᱟᱭᱤᱞ ᱠᱷᱟᱸᱰᱟᱣ ᱞᱟᱹᱜᱤᱫ ᱢᱤᱫ ᱦᱚᱲ ᱢᱟᱱᱛᱷᱞᱤ ᱟᱛᱳ ᱫᱤᱥᱚᱢ ᱠᱷᱟᱱ ᱫᱚ 15,000 ᱮᱱᱰ ᱥᱚᱦᱚᱨ ᱵᱟᱡᱟᱨ ᱠᱷᱟᱱ ᱫᱚ 20,000 ᱤᱱᱠᱟᱢ ᱛᱮᱜᱮ ᱦᱩᱭᱩᱜ ᱛᱟᱵᱚᱱᱟ᱾ ᱱᱚᱣᱟ ᱠᱷᱚᱱ ᱠᱚᱢ ᱤᱱᱠᱟᱢ ᱛᱮᱫᱚ ᱜᱷᱟᱨᱚᱸᱡᱽ ᱪᱟᱞᱟᱣ ᱟᱹᱰᱤ ᱜᱮ ᱴᱟᱯ ᱜᱮᱭᱟ᱾ ᱠᱷᱟᱹᱞᱤ ᱡᱮ ᱵᱟᱨ ᱵᱮᱲᱟ ᱞᱟᱡ ᱯᱮᱨᱮᱡ ᱡᱚᱢᱟᱜ ᱧᱩᱣᱟᱜ ᱧᱟᱢ ᱞᱮᱠᱷᱟᱱ ᱫᱚ ᱵᱟᱝ ᱦᱩᱭᱩᱜᱼᱟ᱾ Medicine, mobile recharge, electric bill, gas, ᱥᱟᱱᱟᱢᱟᱜ ᱞᱟᱹᱜᱤᱫ ᱜᱮ ᱠᱟᱹᱣᱰᱤ ᱥᱮᱵᱷᱤᱝ ᱦᱩᱭᱩᱜ ᱛᱟᱵᱚᱱᱟ᱾ ᱚᱱᱟᱛᱮ ᱛᱮᱦᱮᱧ ᱱᱚᱣᱟ ᱵᱷᱤᱰᱤᱭᱳ ᱛᱟᱞᱟᱛᱮ ᱴᱳᱴᱟᱞ ᱯᱮᱭᱟ ᱚᱯᱷᱞᱟᱭᱤᱱ ᱵᱤᱡᱽᱱᱮᱥ ᱟᱭᱰᱤᱭᱟᱧ ᱥᱮᱭᱟᱨ ᱟᱯᱮᱭᱟ, ᱡᱟᱦᱟᱸ ᱠᱚᱫᱚ ᱟᱛᱳ ᱫᱤᱥᱚᱢ ᱥᱚᱦᱚᱨ ᱵᱟᱡᱟᱨ ᱛᱟᱦᱮᱸ ᱠᱟᱛᱮ ᱜᱮ ᱥᱴᱟᱨᱴ ᱜᱟᱱᱚᱜᱼᱟ ᱟᱨ ᱴᱷᱤᱠ ᱴᱷᱟᱠ ᱨᱟᱱ ᱞᱮᱱᱠᱷᱟᱱ ᱜᱮ ᱤᱡᱤᱞᱤ ᱢᱟᱱᱛᱷᱞᱤ 20,000 ᱠᱷᱚᱱ 30,000 ᱯᱮ ᱤᱱᱠᱟᱢ ᱫᱟᱲᱮᱭᱟᱜᱼᱟ᱾ ᱡᱟᱦᱟᱸᱭ ᱠᱚ ᱥᱟᱹᱨᱤᱜᱮ ᱵᱤᱡᱽᱱᱮᱥ ᱥᱴᱟᱨᱴ ᱨᱮᱱᱟᱜ ᱤᱪᱪᱷᱟᱹ ᱢᱮᱱᱟᱜ ᱛᱟᱯᱮᱭᱟ, ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱚᱢᱵᱚᱨ 1, ᱥᱳᱯ ᱢᱮᱠᱤᱝ᱾ ᱟᱯᱮ ᱠᱚᱯᱮ ᱵᱟᱰᱟᱭᱟ ᱥᱮ ᱵᱟᱝ, ᱱᱮᱛᱟᱨ ᱫᱚ ᱦᱳᱢᱢᱮᱰ ᱯᱨᱚᱰᱟᱠᱴᱥ ᱨᱮᱱᱟᱜ ᱱᱤᱰᱥ ᱫᱤᱱ ᱫᱤᱱ ᱛᱮ ᱵᱟᱹᱲᱛᱤ ᱪᱟᱞᱟᱜ ᱠᱟᱱᱟ᱾ ᱡᱮᱞᱮᱠᱟ ᱦᱳᱢᱢᱮᱰ ᱠᱮᱠ, ᱱᱟᱱᱟ ᱦᱩᱱᱟᱹᱨ ᱡᱚᱢᱟᱜ, ᱥᱮᱢ ᱚᱱᱠᱟ ᱜᱮ ᱦᱳᱢᱢᱮᱰ ᱥᱳᱯ ᱥᱮ ᱥᱟᱵᱟᱱ ᱨᱮᱱᱟᱜ ᱥᱮᱞᱤᱝ ᱦᱚᱸ ᱫᱤᱱ ᱫᱤᱱ ᱛᱮ ᱵᱟᱹᱲᱛᱤᱜ ᱠᱟᱱᱟ᱾ ᱟᱯᱮ ᱦᱚᱸ ᱤᱭᱩᱴᱤᱭᱩᱵ ᱠᱷᱚᱱ ᱥᱳᱯ ᱢᱮᱠᱤᱝ ᱯᱷᱚᱨᱢᱩᱞᱟ ᱥᱮᱬᱟ ᱠᱟᱛᱮ ᱚᱲᱟᱜ ᱨᱮ ᱫᱩᱲᱩᱵ ᱫᱩᱲᱩᱵ ᱚᱡᱚᱜ ᱥᱟᱵᱚᱱ, ᱰᱤᱥ ᱣᱟᱥ ᱥᱳᱯ ᱮᱱᱰ ᱞᱤᱠᱩᱭᱤᱰ ᱠᱚᱯᱮ ᱵᱮᱱᱟᱣ ᱠᱟᱛᱮ ᱢᱟᱨᱠᱮᱴ ᱨᱮᱯᱮ ᱥᱮᱞ ᱫᱟᱲᱮᱭᱟᱜᱼᱟ, ᱟᱨ ᱵᱟᱝᱠᱷᱟᱱ ᱱᱤᱡᱮᱨᱮᱱ ᱨᱤᱞᱮᱴᱤᱵᱷᱥ ᱠᱚᱦᱚᱸ ᱯᱮ ᱥᱮᱞ ᱫᱟᱲᱮᱭᱟᱠᱚᱣᱟ᱾ ᱱᱚᱢᱵᱚᱨ 2, ᱥᱮᱱᱴᱮᱰ ᱠᱮᱱᱰᱮᱞᱥ᱾ ᱱᱮᱛᱟᱨ ᱤᱱᱥᱴᱟᱜᱨᱟᱢ ᱨᱮ ᱧᱮᱞ ᱧᱟᱢᱚᱜ ᱠᱟᱱᱟ, ᱟᱹᱰᱤ ᱜᱚᱴᱟᱝ ᱛᱤᱨᱞᱟᱹ ᱦᱚᱯᱚᱱ ᱠᱚᱜᱮ ᱥᱮᱱᱴᱮᱰ ᱠᱮᱱᱰᱮᱞ ᱚᱲᱟᱜ ᱨᱮ ᱱᱤᱡᱮᱨ ᱛᱤ ᱛᱮ ᱵᱮᱱᱟᱣ ᱠᱟᱛᱮ ᱠᱚ ᱥᱮᱞ ᱫᱟ᱾ ᱤᱵᱷᱮᱱ ᱠᱤ ᱮᱢᱟᱡᱚᱱ ᱨᱮᱦᱚᱸ ᱱᱚᱝᱠᱟᱱ ᱠᱮᱱᱰᱮᱞ ᱠᱚ ᱟᱹᱰᱤ ᱡᱟᱹᱥᱛᱤ ᱥᱮᱞᱚᱜ ᱠᱟᱱᱟ᱾ ᱟᱯᱮ ᱦᱚᱸ ᱱᱚᱣᱟ ᱵᱤᱡᱽᱱᱮᱥ ᱯᱮ ᱥᱴᱟᱨᱴ ᱫᱟᱲᱮᱭᱟᱜᱼᱟ᱾ ᱱᱚᱣᱟ ᱨᱮᱱᱟᱜ ᱯᱷᱚᱨᱢᱩᱞᱟ ᱦᱚᱸ ᱤᱭᱩᱴᱤᱭᱩᱵ ᱨᱮ ᱮᱵᱮᱞᱮᱵᱮᱞ ᱜᱮᱭᱟ᱾ ᱠᱷᱟᱹᱞᱤ ᱵᱷᱟᱜᱮ ᱴᱷᱤᱠ ᱵᱨᱮᱱᱰᱤᱝ ᱮᱱᱰ ᱯᱮᱠᱮᱡᱤᱝ ᱠᱚᱯᱮ ᱠᱚᱨᱟᱣ ᱞᱮᱱᱠᱷᱟᱱ ᱜᱮ ᱱᱚᱣᱟ ᱦᱚᱸ ᱟᱹᱰᱤ ᱠᱷᱟᱱ ᱟᱹᱰᱤ ᱦᱚᱲ ᱜᱮᱠᱚ ᱦᱟᱛᱟᱣ ᱛᱟᱯᱮᱭᱟ᱾ ᱢᱩᱪᱟᱹᱫ ᱵᱤᱡᱽᱱᱮᱥ ᱟᱭᱰᱤᱭᱟ ᱫᱚ ᱦᱩᱭᱩᱜ ᱠᱟᱱᱟ ᱦᱳᱢᱢᱮᱰ ᱰᱤᱴᱟᱨᱡᱮᱱᱴ ᱯᱟᱣᱰᱟᱨ᱾ ᱦᱳᱢᱢᱮᱰ ᱥᱳᱯ ᱞᱮᱠᱟᱜᱮ ᱦᱳᱢᱢᱮᱰ ᱰᱤᱴᱟᱨᱡᱮᱱᱴ ᱯᱟᱣᱰᱟᱨ ᱨᱮᱱᱟᱜ ᱦᱚᱸ ᱵᱷᱟᱜᱮ ᱪᱟᱦᱤᱫᱟ ᱢᱮᱱᱟᱜ ᱟᱠᱟᱫᱟ᱾ ᱱᱚᱣᱟ ᱰᱤᱴᱟᱨᱡᱮᱱᱴ ᱯᱟᱣᱰᱟᱨ ᱵᱮᱱᱟᱣ ᱠᱟᱛᱮ B2B, ᱢᱮᱱᱫᱚ ᱵᱤᱡᱽᱱᱮᱥ ᱴᱩ ᱵᱤᱡᱽᱱᱮᱥ, ᱮᱱᱰ B2C, ᱢᱮᱱᱫᱚ ᱵᱤᱡᱽᱱᱮᱥ ᱴᱩ ᱠᱟᱥᱴᱚᱢᱟᱨ ᱯᱮ ᱥᱮᱞ ᱫᱟᱲᱮᱭᱟᱠᱚᱣᱟ ᱟᱹᱰᱤ ᱤᱡᱤᱞᱤ᱾ ᱡᱚᱛᱚ ᱠᱷᱚᱱ ᱨᱟᱹᱥᱠᱟᱹ ᱨᱮᱱᱟᱜ ᱠᱷᱚᱵᱚᱨ ᱫᱚ ᱦᱩᱭᱩᱜ ᱠᱟᱱᱟ, ᱱᱚᱣᱟ ᱵᱤᱡᱽᱱᱮᱥ ᱫᱚ ᱟᱞᱮ ᱚᱞ ᱤᱛᱩᱱ ᱵᱤᱡᱽᱱᱮᱥ ᱵᱩᱴ ᱠᱮᱢᱯ ᱨᱮᱱ ᱢᱤᱫᱴᱟᱝ ᱥᱴᱩᱰᱮᱱᱴ, ᱡᱟᱦᱟᱸᱭᱟᱜ ᱧᱩᱛᱩᱢ ᱫᱮᱵᱽᱱᱟᱛᱷ ᱯᱟᱹᱣᱲᱤᱭᱟ, ᱩᱱᱤ ᱦᱚᱸ ᱱᱚᱣᱟ ᱵᱤᱡᱽᱱᱮᱥ ᱮ ᱥᱴᱟᱨᱴ ᱟᱠᱟᱫᱟᱭ᱾ ᱚᱲᱟᱜ ᱨᱮ ᱫᱩᱲᱩᱵ ᱫᱩᱲᱩᱵ ᱠᱟᱛᱮ ᱜᱮ ᱰᱤᱴᱟᱨᱡᱮᱱᱴ ᱯᱟᱣᱰᱟᱨ ᱵᱮᱱᱟᱣ ᱯᱮ ᱟᱨ ᱵᱷᱟᱜᱮ ᱴᱷᱤᱠ ᱯᱮᱠᱮᱡᱤᱝ ᱛᱟᱵᱚᱱ ᱯᱮ, ᱟᱨ ᱠᱟᱥᱴᱚᱢᱟᱨ ᱴᱷᱮᱱ ᱥᱮᱞ ᱛᱟᱵᱚᱱ ᱯᱮ᱾ ᱱᱚᱣᱟ ᱨᱮᱱᱟᱜ ᱯᱷᱚᱨᱢᱩᱞᱟ ᱦᱚᱸ ᱤᱭᱩᱴᱤᱭᱩᱵ ᱨᱮ ᱮᱵᱮᱞᱮᱵᱮᱞ ᱜᱮᱭᱟ᱾ ᱡᱟᱦᱟᱸᱭ ᱠᱚ ᱱᱚᱣᱟ ᱵᱤᱡᱽᱱᱮᱥ ᱥᱴᱟᱨᱴ ᱨᱮᱱᱟᱜ ᱤᱪᱪᱷᱟᱹ ᱢᱮᱱᱟᱜ ᱛᱟᱯᱮᱭᱟ, ᱞᱚᱜᱚᱱ ᱜᱮ ᱥᱴᱟᱨᱴ ᱛᱟᱵᱚᱱ ᱯᱮ᱾ ᱟᱨ ᱯᱳᱭᱞᱳ ᱫᱤᱱ ᱠᱷᱚᱱ ᱜᱮ ᱥᱳᱥᱟᱞ ᱢᱤᱰᱤᱭᱟ ᱨᱮ ᱯᱮᱡᱽ ᱠᱨᱤᱭᱮᱴ ᱯᱮ᱾ ᱚᱠᱟ ᱞᱮᱠᱟ ᱠᱟᱛᱮ ᱱᱚᱣᱟ ᱠᱚᱯᱮ ᱵᱮᱱᱟᱣ ᱫᱟ, ᱚᱱᱟ ᱠᱚᱨᱮᱱᱟᱜ ᱥᱚᱨᱴ ᱵᱷᱤᱰᱤᱭᱳ ᱨᱮᱠᱚᱨᱰ ᱠᱟᱛᱮ ᱯᱮᱡᱽ ᱨᱮ ᱯᱳᱥᱴ ᱯᱮ, ᱪᱮᱫᱟᱜ ᱥᱮ ᱱᱚᱸᱰᱮ ᱠᱷᱚᱱ ᱦᱚᱸ ᱚᱨᱰᱟᱨ ᱯᱮ ᱧᱟᱢ ᱫᱟᱲᱮᱭᱟᱜᱼᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱵᱤᱡ ᱜᱮ᱾ ᱱᱚᱣᱟ ᱵᱷᱤᱰᱤᱭᱳ ᱥᱮᱭᱟᱨ ᱠᱟᱛᱮ ᱟᱵᱚᱨᱮᱱ ᱠᱚᱲᱟ ᱠᱩᱲᱤ ᱠᱚ ᱵᱤᱡᱽᱱᱮᱥ ᱨᱮ ᱢᱳᱴᱤᱵᱷᱮᱴ ᱠᱚ ᱛᱟᱵᱚᱱ ᱯᱮ᱾